ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱦᱚᱲ ᱦᱚᱯᱚᱱᱟᱜ ᱵᱟᱯᱞᱟ ᱵᱚᱱ ᱧᱮᱞᱟ ᱢᱤᱫᱴᱮᱱ᱾ ᱟᱫᱚ ᱱᱚᱣᱟ ᱵᱟᱯᱞᱟ ᱫᱚ ᱡᱚᱵᱚᱨᱡᱚᱥᱛᱤ ᱦᱩᱭᱩᱜ ᱠᱟᱱᱟ ᱥᱮ ᱠᱩᱥᱤ ᱨᱟᱹᱡᱤ ᱛᱮ ᱦᱩᱭᱩᱜ ᱠᱟᱱᱟ, ᱱᱚᱣᱟ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱯᱟᱹᱦᱤᱞ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱡᱟᱦᱟᱸ ᱨᱮᱫᱚ ᱱᱚᱣᱟ ᱥᱤᱸᱫᱽᱨᱟᱹᱫᱟᱱ ᱦᱩᱭᱩᱜ ᱠᱟᱱ, ᱟᱨ ᱥᱤᱸᱫᱽᱨᱟᱹᱫᱟᱱ ᱚᱠᱛᱮ ᱨᱮ ᱩᱱᱤ ᱵᱟᱹᱦᱩ ᱠᱩᱲᱤ ᱟᱨ ᱡᱟᱶᱟᱭ ᱠᱚᱲᱟ ᱚᱠᱟ ᱞᱮᱠᱟ ᱠᱤᱱ ᱡᱷᱟᱱᱟ ᱡᱷᱟᱹᱱᱤᱜ ᱠᱟᱱᱟ, ᱟᱨ ᱩᱱᱤ ᱥᱤᱸᱫᱩᱨᱤ ᱞᱟᱹᱜᱤᱫ ᱥᱤᱸᱫᱩᱨ ᱵᱟᱭ ᱦᱮᱡ ᱞᱮᱱᱟ᱾ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ᱾ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ, ᱡᱚᱵᱚᱨ ᱡᱟᱹᱥᱛᱤ ᱥᱤᱸᱫᱩᱨᱮ ᱞᱟᱹᱜᱤᱫ ᱮ ᱚᱴᱟᱜ ᱮᱫ ᱛᱟᱭᱟ, ᱢᱮᱱᱠᱷᱟᱱ ᱵᱟᱭ ᱚᱴᱟᱜ ᱫᱟᱲᱮᱭᱟᱜ ᱠᱟᱱᱟ᱾ ᱡᱚᱵᱚᱨ ᱡᱟᱹᱥᱛᱤ ᱮᱠᱟᱞᱮ ᱚᱴᱟᱜ ᱠᱮᱫ ᱛᱟᱭ ᱜᱮᱭᱟ, ᱟᱨ ᱱᱚᱣᱟ ᱫᱚ ᱡᱚᱵᱚᱨ ᱡᱟᱹᱥᱛᱤ ᱥᱤᱸᱫᱩᱨ ᱠᱮᱫᱮᱭᱟ᱾ ᱱᱚᱣᱟ ᱵᱟᱯᱞᱟ ᱫᱚ ᱡᱚᱵᱚᱨ ᱡᱟᱹᱥᱛᱤ ᱦᱩᱭᱩᱜ ᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱧᱮᱞ ᱠᱟᱛᱮ ᱟᱯᱮ ᱪᱮᱫ ᱯᱮ ᱵᱩᱡᱽ ᱧᱟᱢ ᱠᱮᱫ ᱛᱟᱵᱚᱱᱟ? ᱪᱮᱫ ᱞᱮᱠᱟ ᱱᱚᱣᱟ ᱵᱟᱯᱞᱟ ᱫᱚ ᱠᱩᱥᱤ ᱨᱟᱹᱡᱤ ᱛᱮ ᱦᱩᱭᱩᱜ ᱠᱟᱱᱟ ᱥᱮ ᱵᱤᱱᱟᱹ ᱠᱩᱥᱤ ᱨᱟᱹᱡᱤ ᱛᱮ? ᱟᱵᱚ ᱵᱚᱱ ᱧᱮᱞᱮ ᱠᱟᱱᱟ ᱱᱚᱣᱟ ᱵᱷᱤᱰᱤᱭᱳ ᱨᱮ, ᱩᱱᱤ ᱡᱟᱶᱟᱭ ᱠᱚᱲᱟ ᱯᱩᱨᱟᱹ ᱡᱳᱨ ᱡᱚᱵᱚᱨᱮ ᱞᱟᱜᱟᱣ ᱠᱟᱱᱟ ᱩᱱᱤ ᱠᱩᱲᱤᱭᱟᱜ ᱴᱩᱴᱩᱨᱤ ᱚᱪᱚᱜ ᱞᱟᱹᱜᱤᱫ᱾ ᱢᱮᱱᱠᱷᱟᱱ ᱩᱱᱤ ᱠᱩᱲᱤ, ᱥᱮᱵᱚᱱ ᱢᱮᱛᱟᱭ ᱵᱟᱹᱦᱩ ᱠᱩᱲᱤ, ᱩᱱᱤ ᱴᱩᱴᱩᱨᱤ ᱜᱮ ᱵᱟᱭ ᱟᱲᱟᱜ ᱮᱫᱟ ᱡᱮ ᱢᱮᱱᱛᱮ ᱩᱱᱤᱭᱮ ᱥᱤᱸᱫᱩᱨᱮᱭᱟ᱾ ᱟᱫᱚ ᱜᱟᱛᱮ ᱠᱚ, ᱱᱚᱝᱠᱟᱱ ᱵᱟᱯᱞᱟ ᱫᱚ ᱧᱮᱞᱚᱜᱚᱜ ᱠᱟᱱᱟ ᱡᱮ ᱱᱚᱣᱟ ᱫᱚ ᱡᱚᱵᱚᱨ ᱡᱟᱹᱥᱛᱤ ᱵᱟᱯᱞᱟᱜ ᱠᱟᱱ ᱞᱮᱠᱟ ᱥᱮ ᱡᱚᱵᱚᱨ ᱡᱟᱹᱥᱛᱤ ᱠᱚ ᱥᱤᱸᱫᱩᱨᱮᱫᱮ ᱠᱟᱱ ᱞᱮᱠᱟ᱾ ᱟᱫᱚ ᱦᱩᱭ ᱦᱚᱸ ᱫᱟᱲᱮᱭᱟᱜᱼᱟ, ᱯᱟᱥᱮᱡ ᱱᱩᱭ ᱮᱴᱟᱜ ᱨᱮ ᱠᱩᱥᱤ ᱴᱷᱤᱠ ᱠᱟᱱ ᱱᱩᱭ ᱠᱩᱲᱤ, ᱟᱨ ᱚᱸᱰᱮ ᱟᱠᱚ ᱚᱲᱟᱜ ᱨᱮᱱ ᱵᱟᱠᱚ ᱵᱟᱯᱞᱟ ᱦᱚᱪᱚᱣᱟᱭ ᱠᱟᱱ, ᱚᱱᱟ ᱤᱭᱟᱹᱛᱮ ᱱᱩᱭ ᱴᱷᱮᱱ ᱠᱚ ᱡᱟᱶᱟᱭᱮᱫᱮ ᱠᱟᱱᱟ᱾ ᱟᱫᱚ ᱡᱟᱶᱟᱭᱮᱫᱮ ᱠᱟᱱ ᱠᱷᱟᱡ ᱠᱚ, ᱱᱩᱭ ᱫᱚ ᱱᱤᱛᱚᱜ ᱫᱚ ᱪᱤᱠᱟᱹᱭᱟᱭ? ᱪᱚᱴ ᱫᱟᱹᱣᱲᱟᱹ ᱨᱮᱠᱚ ᱫᱮᱡ ᱟᱠᱟᱫᱮᱭᱟ, ᱟᱨ ᱱᱩᱭ ᱡᱟᱶᱟᱭ ᱠᱚᱲᱟ ᱦᱚᱸᱠᱚ ᱜᱷᱚᱲᱟᱣ ᱟᱠᱟᱫᱮᱭᱟ᱾ ᱡᱩᱫᱤ ᱱᱩᱭ ᱵᱟᱭ ᱥᱤᱸᱫᱩᱨᱮᱫᱮ ᱠᱟᱱ, ᱛᱚᱵᱮ ᱚᱱᱟ ᱛᱮᱦᱚᱸ ᱱᱩᱭᱮ ᱞᱟᱡᱟᱣ ᱯᱟᱲᱟᱜ ᱠᱟᱱᱟ᱾ ᱚᱱᱟᱛᱮ ᱯᱩᱨᱟᱹ ᱡᱳᱨ ᱡᱚᱵᱚᱨ ᱱᱩᱭ ᱦᱚᱸᱭ ᱞᱟᱜᱟᱣ ᱠᱟᱫᱟ ᱩᱱᱤ ᱥᱤᱸᱫᱩᱨᱮ ᱞᱟᱹᱜᱤᱫ᱾ ᱟᱨ ᱱᱩᱭ ᱦᱚᱸ ᱯᱩᱨᱟᱹ ᱡᱳᱨᱮ ᱞᱟᱜᱟᱣ ᱠᱟᱫᱟ ᱡᱮ ᱵᱟᱹᱧ ᱥᱤᱸᱫᱩᱨ ᱦᱚᱪᱚᱣᱟᱭᱟ᱾ ᱦᱟᱞᱟᱸᱠᱤ ᱱᱚᱝᱠᱟ ᱫᱚ ᱵᱟᱝ ᱦᱩᱭ ᱫᱟᱲᱮᱭᱟᱜᱼᱟ ᱡᱮ ᱢᱮᱱᱛᱮ ᱵᱟᱭ ᱥᱤᱸᱫᱩᱨ ᱦᱚᱪᱚᱣᱟᱭᱟ᱾ ᱩᱱᱤ ᱫᱚ ᱥᱤᱸᱫᱩᱨ ᱛᱮᱜᱮ ᱦᱩᱭᱩᱜ ᱛᱟᱭᱟ ᱟᱨᱮ ᱥᱤᱸᱫᱩᱨ ᱦᱚᱪᱚᱣᱟᱭ ᱜᱮᱭᱟ, ᱡᱟᱦᱟᱸ ᱞᱮᱠᱟ ᱛᱮᱜᱮ ᱡᱳᱨ ᱡᱚᱵᱚᱨ ᱠᱟᱛᱮ ᱨᱮᱦᱚᱸ᱾ ᱟᱫᱚ ᱱᱚᱝᱠᱟ ᱵᱟᱯᱞᱟ ᱫᱚ ᱵᱟᱝ ᱡᱟᱹᱨᱩᱲ ᱠᱟᱱᱟ᱾ ᱡᱩᱫᱤ ᱵᱤᱱᱟᱹ ᱠᱩᱥᱤ ᱨᱟᱹᱡᱤ ᱛᱮᱢ ᱵᱟᱯᱞᱟᱭᱮᱭᱟ, ᱛᱚᱵᱮ ᱦᱟᱯᱮᱱ ᱫᱤᱱ ᱨᱮ ᱢᱤᱫ ᱫᱤᱱ ᱦᱚᱸ ᱪᱷᱟᱰᱟ ᱪᱷᱟᱹᱰᱤ ᱫᱚ ᱦᱩᱭᱩᱜ ᱜᱮᱭᱟ᱾ ᱟᱫᱚ ᱱᱚᱝᱠᱟᱱ ᱵᱟᱯᱞᱟ ᱨᱮ ᱵᱟᱝ ᱦᱩᱭᱩᱜ ᱞᱟᱹᱜᱤᱫ ᱛᱷᱚᱲᱟ ᱜᱟᱱ ᱟᱛᱳ ᱥᱮ ᱥᱚᱢᱟᱡᱽ ᱨᱮᱱ ᱦᱚᱲ ᱠᱚ, ᱟᱵᱚ ᱥᱟᱱᱛᱟᱲ ᱥᱚᱢᱟᱡᱽ ᱨᱮᱱ ᱦᱚᱲ ᱠᱚᱦᱚᱸ ᱱᱚᱣᱟ ᱨᱮ ᱫᱷᱮᱭᱟᱱ ᱮᱢᱚᱜ ᱦᱩᱭᱩᱜᱼᱟ ᱡᱮ ᱡᱳᱨ ᱡᱚᱵᱚᱨᱫᱚᱥ ᱵᱮᱥᱤ ᱦᱚᱲ ᱵᱟᱵᱚᱱ ᱵᱟᱯᱞᱟ ᱠᱚᱣᱟ᱾ ᱪᱮᱫᱟᱜ ᱥᱮ ᱩᱱᱠᱤᱱ ᱡᱤᱱᱫᱮᱜᱤ ᱟᱹᱠᱤᱱ ᱠᱤᱱ ᱵᱤᱛᱟᱹᱣᱟ, ᱟᱹᱠᱤᱱ ᱠᱤᱱ ᱠᱷᱮᱢᱟᱣᱟ, ᱪᱮᱫ ᱞᱮᱠᱟ ᱥᱩᱠ ᱨᱮ ᱫᱩᱠ ᱨᱮ ᱟᱹᱠᱤᱱ ᱠᱤᱱ ᱛᱟᱦᱮᱱᱚᱜᱼᱟ᱾ ᱚᱱᱟ ᱤᱭᱟᱹᱛᱮ ᱱᱚᱝᱠᱟ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱳᱨ ᱡᱚᱵᱚᱨ ᱫᱚ ᱵᱟᱵᱚᱱ ᱵᱟᱯᱞᱟ ᱞᱮᱠᱚ ᱠᱷᱟᱱ ᱜᱮ ᱵᱷᱟᱞᱮᱭᱟᱜ ᱫᱚ ᱦᱩᱭᱩᱜᱼᱟ᱾ ᱟᱨ ᱟᱵᱚ ᱵᱚᱱ ᱧᱮᱞᱮᱫ ᱠᱤᱱᱟᱹ ᱱᱚᱰᱮ ᱱᱚᱣᱟ ᱵᱟᱯᱞᱟ ᱥᱚᱢᱚᱭ ᱨᱮ ᱩᱱᱟᱹᱜ ᱟᱸᱴ ᱡᱷᱟᱱᱟ ᱡᱷᱟᱹᱱᱤᱡ ᱫᱚ ᱢᱚᱡᱽ ᱫᱚ ᱵᱟᱝ ᱦᱩᱭᱩᱜ ᱠᱟᱱᱟ᱾ ᱟᱫᱚ ᱱᱮᱛᱟᱨ ᱡᱩᱜᱽ ᱱᱚᱝᱠᱟᱱ ᱡᱩᱜᱽ ᱠᱟᱱᱟ ᱡᱮ ᱠᱩᱲᱤ ᱠᱚᱲᱟ ᱞᱟᱦᱟ ᱨᱮᱜᱮ ᱠᱚ ᱠᱩᱥᱤ ᱨᱟᱹᱡᱤᱜᱼᱟ ᱥᱮ ᱠᱚ ᱧᱟᱯᱟᱢ ᱨᱚᱯᱚᱲᱚᱜᱼᱟ, ᱜᱟᱯᱟᱞ ᱢᱟᱨᱟᱜ ᱟᱠᱚ᱾ ᱢᱮᱱᱠᱷᱟᱱ ᱱᱚᱝᱠᱟ ᱫᱚ ᱪᱤᱠᱟᱹᱛᱮ ᱦᱩᱭ ᱫᱟᱲᱮᱭᱟᱜ ᱠᱟᱱᱟ ᱡᱮ ᱢᱮᱱᱛᱮ ᱛᱮᱦᱮᱧ ᱱᱩᱠᱤᱱ ᱵᱟᱨᱭᱟ ᱡᱩᱨᱤ ᱯᱟᱹᱨᱤ ᱠᱤᱱ ᱵᱮᱱᱟᱜ ᱠᱟᱱ, ᱱᱩᱠᱤᱱ ᱛᱟᱞᱟᱨᱮ ᱨᱚᱯᱚᱲ ᱥᱮ ᱜᱟᱯᱟᱞ ᱢᱟᱨᱟᱣ ᱵᱟᱝ ᱦᱩᱭ ᱠᱟᱱᱟ ᱢᱮᱱᱛᱮ ᱵᱩᱡᱷᱟᱹᱜ ᱠᱟᱱᱟ᱾ ᱪᱮᱫᱟᱜ ᱥᱮ ᱱᱚᱝᱠᱟ ᱫᱚ ᱵᱟᱠᱷᱟᱡ ᱩᱱᱟᱹᱜ ᱫᱚ ᱵᱟᱭ ᱟᱠᱚᱴ ᱠᱮᱭᱟ, ᱟᱠᱚᱴ ᱠᱮ ᱨᱮᱦᱚᱸ ᱛᱷᱚᱲᱟ ᱜᱟᱱᱮ ᱟᱠᱚᱴ ᱠᱮᱭᱟ᱾ ᱟᱵᱚ ᱵᱚᱱ ᱧᱮᱞ ᱠᱟᱫᱟ ᱪᱟᱞᱟᱣᱮᱱ ᱫᱤᱱ ᱠᱚᱨᱮ ᱵᱟᱯᱞᱟ ᱠᱚ ᱡᱮ ᱦᱩᱭ ᱫᱚ ᱦᱩᱭᱩᱜ ᱜᱮᱭᱟ, ᱟᱵᱚ ᱥᱟᱱᱛᱟᱞ ᱠᱚ ᱥᱮ ᱟᱹᱫᱤᱵᱟᱹᱥᱤ ᱠᱚᱣᱟᱜ ᱵᱟᱯᱞᱟ ᱨᱮ ᱱᱚᱣᱟ ᱫᱟᱹᱣᱲᱟᱹ ᱪᱮᱛᱟᱱ ᱨᱮᱭᱟᱜ ᱱᱚᱣᱟ ᱡᱮ ᱡᱷᱟᱱᱟ ᱡᱷᱟᱹᱱᱤ ᱠᱟᱛᱮ ᱧᱮᱞᱚᱜᱚᱜ ᱠᱟᱱ, ᱱᱚᱝᱠᱟ ᱫᱚ ᱟᱭᱢᱟ ᱡᱟᱭᱜᱟ ᱨᱮ ᱦᱩᱭ ᱦᱚᱸ ᱦᱩᱭ ᱵᱟᱲᱟ ᱟᱠᱟᱱ ᱜᱮᱭᱟ᱾ ᱟᱫᱚ ᱱᱚᱝᱠᱟ ᱱᱟᱜ ᱵᱟᱯᱞᱟ ᱫᱚ ᱡᱟᱫᱟ ᱫᱤᱱ ᱫᱚ ᱵᱟᱭ ᱴᱤᱠᱟᱹᱣᱟ, ᱚᱱᱟ ᱫᱚ ᱪᱷᱟᱰᱟ ᱪᱷᱟᱹᱰᱤ ᱨᱮ ᱵᱚᱫᱚᱞᱚᱜᱼᱟ ᱟᱨ ᱩᱱᱠᱤᱱ ᱫᱚᱠᱤᱱ ᱟᱯᱟᱱ ᱟᱹᱯᱤᱱᱚᱜ ᱜᱮᱭᱟ᱾ ᱟᱫᱚ ᱚᱱᱟ ᱤᱭᱟᱹᱛᱮ ᱟᱛᱳ ᱥᱚᱢᱟᱡᱽ ᱨᱮᱱ ᱦᱚᱲ, ᱥᱟᱱᱛᱟᱞ ᱠᱚ ᱡᱚᱛᱚ ᱠᱚ ᱵᱩᱡᱷᱟᱹᱣ ᱡᱟᱹᱨᱩᱲ, ᱥᱮ ᱠᱩᱲᱤ ᱠᱚᱲᱟ ᱜᱷᱟᱨᱚᱸᱡᱽ ᱨᱮᱱ ᱦᱚᱲ ᱦᱚᱸ ᱱᱚᱣᱟ ᱵᱩᱡᱷᱟᱹᱣ ᱡᱟᱹᱨᱩᱲ ᱠᱟᱱᱟ ᱡᱮ ᱢᱮᱱᱛᱮ ᱱᱩᱠᱤᱱ ᱠᱩᱲᱤ ᱠᱚᱲᱟ ᱥᱮ ᱡᱟᱶᱟᱭ ᱵᱟᱹᱦᱩ ᱠᱤᱱ ᱠᱩᱥᱤ ᱨᱟᱹᱡᱤᱭᱟ ᱥᱮ ᱵᱟᱹᱠᱤᱱ ᱠᱩᱥᱤ ᱨᱟᱹᱡᱤᱭᱟ᱾ ᱵᱤᱥᱮᱥ ᱠᱟᱛᱮ ᱱᱩᱠᱤᱱ ᱫᱚ ᱚᱱᱟ ᱧᱮᱞ ᱡᱟᱹᱨᱩᱲ ᱞᱟᱹᱠᱛᱤ ᱛᱟᱦᱮᱸ ᱞᱮᱱ ᱛᱟᱠᱚᱣᱟ᱾ ᱢᱮᱱᱠᱷᱟᱱ ᱱᱩᱠᱩ ᱜᱷᱟᱨᱚᱸᱡᱽ ᱨᱮᱱ ᱦᱚᱲ ᱯᱟᱥᱮᱡ ᱵᱟᱝ ᱠᱚ ᱫᱷᱮᱭᱟᱱ ᱞᱮᱫᱟ ᱟᱨ ᱱᱩᱠᱤᱱ ᱫᱚᱠᱚ ᱡᱳᱨ ᱡᱚᱵᱚᱨ ᱠᱚ ᱵᱟᱯᱞᱟ ᱠᱟᱹᱠᱤᱱ ᱠᱟᱱᱟ᱾ ᱟᱫᱚ ᱱᱚᱣᱟ ᱵᱟᱯᱞᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱟᱫᱚ ᱥᱟᱱᱟᱢ ᱜᱚᱜᱚ ᱵᱟᱵᱟ ᱴᱷᱮᱱ ᱤᱧᱟᱹᱜ ᱢᱤᱫᱴᱮᱱ ᱟᱨᱚᱡᱽ ᱛᱟᱦᱮᱱ ᱛᱤᱧᱟᱹ ᱡᱮ ᱢᱮᱱᱛᱮ ᱟᱵᱚ ᱠᱚᱨᱮᱱ ᱡᱚᱛᱚ ᱦᱚᱲ ᱨᱮᱱ ᱜᱮ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱢᱮᱱᱟᱜ ᱠᱚᱣᱟ, ᱡᱩᱫᱤ ᱵᱚᱱ ᱵᱟᱯᱞᱟ ᱠᱚ ᱠᱷᱟᱡ ᱢᱚᱡᱽ ᱛᱮᱵᱚᱱ ᱵᱟᱯᱞᱟ ᱠᱚᱣᱟ᱾ ᱪᱮᱫᱟᱜ ᱥᱮ ᱩᱱᱠᱤᱱ ᱡᱟᱭᱡᱩᱜᱽ ᱦᱟᱹᱵᱤᱡ ᱩᱱᱠᱤᱱ ᱜᱮᱠᱤᱱ ᱛᱟᱦᱮᱱᱟ, ᱚᱱᱟ ᱤᱭᱟᱹᱛᱮ ᱩᱱᱠᱤᱱᱟᱜ ᱥᱟᱞᱦᱟ ᱦᱟᱛᱟᱣ ᱫᱚ ᱡᱟᱹᱨᱩᱲ ᱜᱮᱭᱟ᱾ ᱱᱚᱝᱠᱟ ᱛᱟᱦᱮᱸ ᱞᱮᱱᱟ ᱯᱟᱹᱦᱤᱞ ᱡᱩᱜᱽ ᱨᱮ ᱥᱮ ᱯᱟᱹᱦᱤᱞ ᱡᱟᱢᱟᱱᱟ ᱨᱮᱫᱚ ᱜᱚᱜᱚ ᱵᱟᱵᱟ ᱠᱚ ᱠᱩᱥᱤᱜ ᱠᱟᱱ ᱛᱟᱦᱮᱱᱟ ᱟᱨ ᱩᱱᱠᱩ ᱜᱮᱠᱚ ᱧᱮᱞ ᱧᱮᱯᱮᱞᱚᱜ ᱠᱟᱱ ᱛᱟᱦᱮᱱᱟ ᱟᱨ ᱩᱱᱠᱩᱣᱟᱜ ᱠᱩᱥᱤ ᱨᱮᱜᱮ ᱠᱚᱲᱟ ᱠᱩᱲᱤ ᱦᱚᱸᱠᱚ ᱠᱩᱥᱤᱜ ᱠᱟᱱ ᱛᱟᱦᱮᱱᱟ᱾ ᱟᱵᱚ ᱥᱟᱱᱛᱟᱞ ᱥᱚᱢᱟᱡᱽ ᱨᱮ ᱯᱟᱹᱦᱤᱞ ᱧᱚᱜ ᱫᱚ ᱜᱚᱜᱚ ᱵᱟᱵᱟ ᱠᱩᱥᱤ ᱨᱟᱹᱡᱤ ᱨᱮᱠᱚ ᱵᱟᱯᱞᱟᱜ ᱠᱟᱱ ᱛᱟᱦᱮᱱᱟ, ᱛᱮᱦᱮᱧ ᱠᱷᱚᱱ 50-60 ᱥᱟᱞ ᱞᱟᱦᱟ ᱨᱮᱫᱚ᱾ ᱢᱮᱱᱠᱷᱟᱱ ᱱᱤᱛᱚᱜ ᱫᱚ ᱚᱱᱠᱟ ᱫᱚ ᱵᱟᱝ ᱦᱩᱭᱩᱜ ᱠᱟᱱᱟ᱾ ᱟᱹᱠᱤᱱ ᱠᱩᱲᱤ ᱠᱚᱲᱟ ᱡᱩᱫᱤ ᱵᱟᱹᱠᱤᱱ ᱠᱩᱥᱤ ᱞᱮᱱᱠᱷᱟᱱ ᱚᱱᱟ ᱵᱟᱯᱞᱟ ᱫᱚ ᱵᱟᱝ ᱦᱩᱭᱩᱜᱼᱟ᱾ ᱟᱫᱚ ᱚᱱᱟ ᱤᱭᱟᱹᱛᱮ ᱱᱚᱜᱼᱚᱭ ᱱᱚᱝᱠᱟ ᱡᱳᱨ ᱡᱚᱵᱚᱨ ᱵᱟᱯᱞᱟ ᱫᱚ ᱵᱟᱝ ᱴᱷᱤᱠ ᱛᱟᱵᱚᱱᱟ᱾ ᱚᱱᱟ ᱤᱭᱟᱹᱛᱮ ᱯᱟᱹᱦᱤᱞ ᱨᱮᱜᱮ ᱵᱟᱯᱞᱟ ᱟᱹᱣᱨᱤ ᱦᱩᱭᱩᱜ ᱞᱟᱦᱟ ᱨᱮᱜᱮ ᱟᱵᱚ ᱫᱚᱵᱚᱱ ᱠᱩᱲᱤ ᱠᱚᱲᱟ ᱦᱚᱸᱵᱚᱱ ᱠᱩᱥᱤ ᱨᱟᱹᱡᱤ ᱦᱚᱪᱚ ᱠᱤᱱᱟ, ᱛᱚᱵᱮ ᱜᱮ ᱱᱚᱣᱟ ᱵᱟᱯᱞᱟ ᱫᱚ ᱢᱚᱡᱽ ᱫᱚ ᱦᱩᱭᱩᱜᱼᱟ᱾ ᱟᱨ ᱵᱟᱝᱠᱷᱟᱱ ᱡᱳᱨ ᱡᱚᱵᱚᱨ ᱵᱟᱯᱞᱟ ᱠᱟᱛᱮ ᱫᱚ ᱮᱠᱮᱱ ᱟᱹᱣᱲᱤᱭᱟᱜᱚᱜᱼᱟ᱾ ᱪᱮᱫᱟᱜ ᱥᱮ ᱩᱱᱠᱤᱱ ᱡᱤᱱᱫᱜᱤ ᱠᱤᱱ ᱵᱤᱛᱟᱹᱣᱟ ᱟᱨ ᱡᱳᱨ ᱡᱚᱵᱚᱨ ᱵᱚᱱ ᱵᱟᱯᱞᱟ ᱠᱤᱱᱟ, ᱛᱚᱵᱮ ᱩᱱᱠᱤᱱᱟᱜ ᱜᱷᱟᱨᱚᱸᱡᱽ ᱯᱚᱨᱤᱵᱟᱨ ᱫᱚ ᱞᱟᱦᱟ ᱥᱮᱫ ᱵᱟᱝ ᱪᱟᱞᱟᱜᱼᱟ ᱟᱨ ᱩᱱᱠᱤᱱᱟᱜ ᱡᱟᱦᱟᱸ ᱡᱩᱨᱤᱯᱟᱹᱨᱤ ᱨᱮᱭᱟᱜ ᱥᱟᱹᱜᱟᱹᱭ ᱛᱟᱦᱮᱱ ᱠᱟᱱᱟ, ᱚᱱᱟ ᱫᱚ ᱟᱛᱨᱟ ᱨᱮᱜᱮ ᱛᱚᱯᱟᱜᱚᱜᱼᱟ᱾ ᱟᱫᱚ ᱱᱚᱝᱠᱟ ᱵᱟᱝ ᱦᱩᱭᱩᱜ ᱠᱷᱟᱹᱛᱤᱨ ᱟᱵᱚ ᱫᱚ ᱵᱟᱯᱞᱟ ᱞᱟᱦᱟ ᱨᱮᱜᱮ ᱧᱮᱞ ᱧᱮᱯᱮᱞᱚᱜ ᱠᱟᱱᱟ ᱵᱚᱱ᱾ ᱩᱱ ᱥᱚᱢᱚᱭ ᱨᱮᱜᱮ ᱠᱩᱲᱤ ᱠᱚᱲᱟ ᱦᱚᱸ ᱵᱷᱟᱜᱮ ᱚᱠᱚᱡ ᱛᱮᱵᱚᱱ ᱧᱮᱞ ᱧᱮᱯᱮᱞ ᱦᱚᱪᱚ ᱠᱤᱱᱟ ᱟᱨ ᱩᱱᱠᱤᱱ ᱵᱚᱱ ᱨᱚᱯᱚᱲ ᱜᱟᱞᱢᱟᱨᱟᱣ ᱦᱚᱪᱚ ᱠᱤᱱᱟ᱾ ᱪᱮᱫᱟᱜ ᱥᱮ ᱱᱩᱠᱤᱱ ᱠᱤᱱ ᱜᱟᱞᱢᱟᱨᱟᱣ ᱡᱩᱛ ᱞᱮᱱ ᱠᱷᱟᱡ ᱜᱮ ᱟᱵᱚᱣᱟᱜ ᱜᱷᱟᱨᱚᱸᱡᱽ ᱯᱚᱨᱤᱵᱟᱨ ᱨᱮ ᱢᱚᱡᱽ ᱛᱮ ᱵᱟᱯᱞᱟ ᱦᱩᱭᱩᱜᱼᱟ ᱟᱨ ᱱᱚᱣᱟ ᱵᱟᱯᱞᱟ ᱨᱮ ᱢᱚᱡᱽ ᱛᱮ ᱦᱩᱭᱩᱜᱼᱟ ᱮᱱᱛᱮᱫ ᱵᱟᱯᱞᱟ, ᱟᱨ ᱡᱤᱱᱫᱜᱤ ᱩᱱᱠᱤᱱ ᱠᱤᱱ ᱠᱷᱮᱢᱟᱣᱟ ᱟᱨ ᱡᱟᱦᱟᱸ ᱠᱷᱚᱨᱪᱟᱜᱼᱟ ᱵᱟᱯᱞᱟ ᱠᱚᱨᱮ, ᱚᱱᱟ ᱦᱚᱸ ᱢᱟᱱᱮ ᱟᱹᱣᱲᱤᱭᱟᱜ ᱫᱚ ᱵᱟᱝ ᱠᱷᱚᱨᱪᱟᱜᱼᱟ᱾ ᱟᱨ ᱵᱟᱝᱠᱷᱟᱱ ᱫᱚ ᱡᱳᱨ ᱡᱚᱵᱚᱨ ᱵᱟᱯᱞᱟ ᱨᱮᱫᱚ ᱚᱱᱟ ᱠᱷᱚᱨᱪᱟ ᱦᱚᱸ ᱟᱹᱣᱲᱤᱭᱟᱜᱚᱜᱼᱟ, ᱥᱟᱱᱟᱢ ᱠᱷᱚᱨᱪᱟ ᱵᱮᱠᱟᱨᱚᱜᱼᱟ᱾ ᱟᱨ ᱱᱚᱝᱠᱟᱛᱮ ᱟᱵᱚ ᱫᱚ ᱵᱮᱠᱟᱨ ᱪᱟᱵᱟᱜ ᱛᱟᱵᱚᱱᱟ ᱠᱷᱚᱨᱪᱟ, ᱟᱨ ᱟᱨᱦᱚᱸ ᱫᱩᱵᱟᱨᱟ ᱠᱷᱚᱨᱪᱟ ᱦᱩᱭᱩᱜᱼᱟ᱾ ᱟᱫᱚ ᱟᱵᱚᱣᱟᱜ ᱥᱚᱢᱟᱡᱽ ᱞᱟᱦᱟ ᱥᱮᱫ ᱨᱟᱠᱟᱵ ᱤᱫᱤ ᱞᱟᱹᱜᱤᱫ ᱠᱷᱟᱱ ᱫᱚ ᱟᱵᱚ ᱵᱷᱟᱞᱮ ᱚᱠᱚᱡ ᱛᱮ ᱵᱟᱯᱞᱟ ᱠᱚᱨᱮᱱᱟᱜ ᱫᱚ ᱞᱟᱦᱟ ᱨᱮᱜᱮ ᱵᱚᱱ ᱜᱚᱴᱟᱭ ᱢᱟ ᱟᱨ ᱠᱩᱲᱤ ᱠᱚᱲᱟ ᱢᱚᱡᱽ ᱛᱮᱵᱚᱱ ᱧᱮᱞ ᱧᱮᱯᱮᱞ ᱦᱚᱪᱚ ᱠᱚᱢᱟ, ᱩᱱᱠᱩ ᱵᱚᱱ ᱨᱚᱯᱚᱲ ᱜᱟᱞᱢᱟᱨᱟᱣ ᱦᱚᱪᱚ ᱠᱚᱢᱟ, ᱛᱚᱵᱮ ᱟᱹᱱᱤᱡ ᱜᱮ ᱢᱚᱡᱽ ᱥᱮ ᱵᱷᱟᱞᱮ ᱫᱚ ᱦᱩᱭᱩᱜ ᱛᱟᱵᱚᱱᱟ ᱟᱵᱚᱣᱟᱜ ᱜᱷᱟᱨᱚᱸᱡᱽ ᱨᱮ, ᱟᱵᱚᱣᱟᱜ ᱥᱚᱢᱟᱡᱽ ᱨᱮ᱾ ᱟᱨ ᱱᱚᱝᱠᱟᱛᱮ ᱟᱵᱚᱣᱟᱜ ᱥᱚᱢᱟᱡᱽ ᱢᱤᱫᱴᱮᱱ ᱟᱹᱰᱤ ᱵᱷᱟᱜᱮ ᱥᱚᱢᱟᱡᱽ ᱠᱚ ᱢᱮᱛᱟᱣ ᱛᱟᱵᱚᱱᱟ᱾ ᱟᱨ ᱵᱟᱝᱠᱷᱟᱱ ᱟᱵᱚᱣᱟᱜ ᱥᱚᱢᱟᱡᱽ ᱫᱚ ᱟᱭᱢᱟ ᱦᱚᱲ ᱠᱚ ᱦᱮᱱᱚᱥᱛᱟᱣᱟ, ᱟᱭᱢᱟ ᱦᱚᱲ ᱠᱚ ᱦᱤᱨᱠᱷᱟᱹᱣᱟᱜ ᱛᱟᱵᱚᱱᱟ᱾ ᱟᱫᱚ ᱟᱵᱚᱣᱟᱜ ᱥᱚᱢᱟᱡᱽ ᱞᱟᱦᱟᱭ ᱞᱟᱹᱜᱤᱫ ᱛᱮ ᱟᱵᱚ ᱫᱚ ᱢᱚᱡᱽ ᱛᱮ ᱵᱟᱯᱞᱟᱜ ᱡᱟᱹᱨᱩᱲᱟ, ᱠᱩᱥᱤ ᱨᱟᱹᱥᱠᱟᱹ ᱛᱮ ᱵᱟᱯᱞᱟᱜ ᱡᱟᱹᱨᱩᱲᱟ᱾ ᱱᱚᱜᱼᱚᱭ ᱱᱚᱝᱠᱟ ᱡᱳᱨ ᱡᱚᱵᱚᱨ ᱵᱟᱯᱞᱟ ᱠᱟᱛᱮ ᱫᱚ ᱵᱟᱝ ᱢᱚᱡᱽ ᱫᱚ ᱦᱩᱭᱩᱜᱼᱟ᱾ ᱛᱚ ᱵᱟᱯᱞᱟ ᱢᱚᱡᱽ ᱛᱮ ᱪᱮᱫ ᱞᱮᱠᱟᱛᱮ ᱦᱩᱭᱩᱜ ᱛᱟᱵᱚᱱᱟ, ᱱᱚᱣᱟ ᱵᱟᱠᱷᱨᱟ ᱛᱮᱫᱚ ᱟᱵᱚ ᱥᱚᱢᱟᱡᱽ ᱨᱮᱱ ᱦᱚᱲ ᱠᱚ ᱢᱚᱡᱽ ᱦᱩᱫᱤᱥ ᱥᱮ ᱜᱟᱹᱠᱷᱩᱲᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱡᱟᱦᱟᱱᱟᱜ ᱥᱚᱞᱦᱟ ᱠᱚ ᱮᱢᱚᱜ ᱡᱟᱹᱨᱩᱲ ᱠᱟᱱ ᱛᱟᱠᱚᱣᱟ ᱡᱮ ᱟᱵᱚᱣᱟᱜ ᱥᱚᱢᱟᱡᱽ ᱨᱮ ᱵᱷᱟᱞᱮ ᱢᱚᱱᱫᱚ ᱵᱟᱯᱞᱟ ᱦᱩᱭᱩᱜ ᱡᱟᱹᱨᱩᱲ᱾ ᱟᱨ ᱮᱴᱟᱜ ᱥᱚᱢᱟᱡᱽ ᱨᱮ ᱞᱮᱠᱟ ᱟᱵᱚᱣᱟᱜ ᱨᱮᱦᱚᱸ ᱱᱚᱝᱠᱟ ᱡᱮᱢᱚᱱ ᱦᱩᱭᱩᱜ ᱡᱮ ᱵᱟᱯᱞᱟ ᱠᱟᱛᱮ ᱵᱟᱝ ᱛᱚᱯᱟᱜᱚᱜ ᱛᱟᱵᱚᱱ᱾ ᱚᱱᱟ ᱤᱭᱟᱹᱛᱮ ᱵᱟᱯᱞᱟ ᱞᱟᱦᱟ ᱨᱮᱜᱮ ᱡᱟᱦᱟᱱᱟᱜ ᱠᱚ ᱢᱮᱱᱟᱜ ᱠᱷᱟᱡ ᱠᱟᱛᱷᱟ ᱠᱚ, ᱚᱱᱟ ᱫᱚ ᱵᱟᱯᱞᱟ ᱞᱟᱦᱟ ᱨᱮᱜᱮ ᱵᱚᱱ ᱪᱟᱵᱟᱭ ᱢᱟ᱾ ᱟᱹᱰᱤᱜᱟᱱ ᱟᱵᱚᱣᱟᱜ ᱥᱟᱱᱛᱟᱞ ᱥᱚᱢᱟᱡᱽ ᱨᱮ ᱟᱭᱢᱟ ᱞᱮᱠᱟᱱᱟᱜ ᱛᱨᱩᱴᱤ ᱢᱮᱱᱟᱜᱼᱟ ᱟᱨ ᱟᱭᱢᱟ ᱞᱮᱠᱟᱱᱟᱜ ᱵᱟᱹᱲᱤᱡᱟᱜ ᱦᱚᱸ ᱢᱮᱱᱟᱜᱼᱟ, ᱟᱭᱢᱟ ᱞᱮᱠᱟᱱᱟᱜ ᱵᱷᱟᱹᱜᱤᱭᱟᱜ ᱦᱚᱸ ᱢᱮᱱᱟᱜ ᱛᱟᱵᱚᱱᱟ᱾ ᱟᱫᱚ ᱵᱟᱹᱲᱤᱡᱟᱜ ᱠᱚᱫᱚ ᱵᱚᱱ ᱥᱟᱭᱤᱰ ᱠᱟᱜ ᱠᱷᱟᱡ ᱜᱮ ᱵᱷᱟᱞᱮ ᱦᱩᱭᱩᱜᱼᱟ, ᱟᱨ ᱛᱤᱱᱟᱹᱜ ᱵᱷᱟᱜᱮᱭᱟᱜ ᱢᱮᱱᱟᱜ ᱛᱟᱵᱚᱱ ᱚᱱᱟ ᱫᱚ ᱡᱚᱜᱟᱣ ᱫᱚᱦᱚᱭ ᱠᱷᱟᱡ ᱜᱮ ᱵᱷᱟᱞᱮ ᱦᱩᱭᱩᱜᱼᱟ᱾ ᱱᱮᱛᱟᱨ ᱟᱵᱚ ᱥᱚᱢᱟᱡᱽ ᱨᱮ ᱟᱭᱢᱟ ᱞᱮᱠᱟᱱᱟᱜ ᱵᱟᱯᱞᱟ ᱦᱩᱭᱩᱜ ᱠᱟᱱᱟ ᱟᱨ ᱟᱵᱚ ᱥᱚᱢᱟᱡᱽ ᱨᱮ ᱟᱭᱢᱟ ᱞᱮᱠᱟᱱ ᱵᱟᱯᱞᱟ ᱢᱮᱱᱟᱜ ᱛᱟᱵᱚᱱᱟ᱾ ᱞᱟᱹᱭ ᱟᱠᱚ ᱢᱮᱱᱛᱮ 12 ᱜᱚᱴᱮᱱ ᱵᱟᱯᱞᱟ ᱢᱮᱱᱟᱜ ᱛᱟᱵᱚᱱᱟ ᱥᱮ 12 ᱯᱨᱚᱠᱟᱨ ᱛᱮ ᱟᱵᱚ ᱵᱚᱱ ᱵᱟᱯᱞᱟ ᱫᱟᱲᱮᱭᱟᱜᱼᱟ᱾ ᱟᱫᱚ ᱪᱮᱫ ᱠᱚ ᱵᱟᱯᱞᱟ ᱢᱮᱱᱟᱜᱼᱟ ᱚᱱᱟ ᱫᱚ ᱱᱚᱣᱟ ᱵᱷᱤᱰᱤᱭᱳ ᱨᱮᱫᱚ ᱵᱟᱹᱧ ᱞᱟᱹᱭᱮᱫ ᱛᱟᱵᱚᱱᱟ᱾ ᱡᱩᱫᱤ ᱡᱟᱦᱟᱸᱭ ᱠᱚᱯᱮ ᱵᱟᱲᱟᱭ ᱛᱟᱵᱚᱱ ᱠᱷᱟᱡ ᱟᱵᱚᱣᱟᱜ ᱵᱟᱯᱞᱟ 12 ᱜᱚᱴᱮᱱ ᱥᱮ ᱛᱤᱱᱟᱹᱜ ᱢᱮᱱᱟᱜ ᱛᱟᱵᱚᱱᱟ, ᱛᱤᱱᱟᱹᱜ ᱯᱨᱚᱠᱟᱨ ᱛᱮᱠᱚ ᱵᱟᱯᱞᱟᱜᱼᱟ, ᱡᱩᱫᱤ ᱟᱯᱮ ᱯᱮ ᱵᱟᱲᱟᱭ ᱛᱟᱵᱚᱱ ᱠᱷᱟᱡ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱚᱝᱠᱟᱛᱮ ᱟᱵᱚ ᱥᱚᱢᱟᱡᱽ ᱨᱮ ᱡᱟᱦᱟᱸᱭ ᱠᱚ ᱵᱟᱠᱚ ᱵᱟᱲᱟᱭ ᱛᱤᱱᱟᱹᱜ ᱠᱤᱥᱤᱢ ᱵᱟᱯᱞᱟ ᱢᱮᱱᱟᱜᱼᱟ, ᱩᱱᱠᱩ ᱦᱚᱸᱠᱚ ᱵᱟᱰᱟᱭ ᱧᱟᱢ ᱫᱟᱲᱮᱭᱟᱛᱟᱵᱚᱱ ᱢᱟ᱾ ᱟᱨ ᱤᱧ ᱦᱚᱸ ᱠᱩᱨᱩᱢᱩᱴᱩ ᱨᱤᱧ ᱛᱟᱦᱮᱱᱟ, ᱜᱟᱹᱠᱷᱩᱲᱤᱭᱟᱹ ᱠᱚ ᱢᱮᱱᱟᱜ ᱠᱚᱣᱟ, ᱩᱱᱠᱩ ᱠᱚ ᱠᱩᱞᱤ ᱠᱩᱯᱩᱞᱤ ᱠᱟᱛᱮ ᱡᱩᱫᱤ ᱟᱯᱮ ᱡᱟᱹᱨᱩᱲ ᱯᱮ ᱠᱷᱟᱱ ᱫᱚ ᱱᱚᱝᱠᱟᱱᱟᱜ ᱵᱷᱤᱰᱤᱭᱳ ᱦᱚᱸᱧ ᱵᱮᱱᱟᱣ ᱠᱟᱛᱮᱧ ᱟᱹᱜᱩᱭ ᱛᱟᱵᱚᱱᱟ᱾ ᱟᱫᱚ ᱛᱮᱦᱮᱧ ᱱᱚᱣᱟ ᱟᱵᱚ ᱥᱟᱱᱛᱟᱞ ᱥᱚᱢᱟᱡᱽ ᱨᱮᱭᱟᱜ ᱵᱟᱯᱞᱟ ᱵᱟᱠᱷᱨᱟ ᱵᱚᱱ ᱜᱟᱞᱢᱟᱨᱟᱜ ᱠᱟᱱᱟ ᱱᱚᱣᱟ ᱵᱷᱤᱰᱤᱭᱳ ᱨᱮ᱾ ᱟᱨ ᱱᱚᱣᱟ ᱵᱟᱯᱞᱟ ᱫᱚ ᱚᱱᱮ ᱚᱱᱟ ᱵᱟᱯᱞᱟ ᱡᱟᱦᱟᱸ ᱫᱚ ᱡᱳᱨ ᱡᱚᱵᱚᱨ ᱵᱚᱱ ᱧᱮᱞ ᱠᱮᱫ ᱥᱳᱥᱟᱞ ᱢᱤᱰᱤᱭᱟ ᱨᱮᱠᱚ ᱟᱯᱞᱳᱰ ᱟᱠᱟᱫ, ᱚᱱᱟ ᱵᱟᱠᱷᱨᱟ ᱛᱮᱜᱮ ᱛᱮᱦᱮᱧᱟᱜ ᱜᱟᱞᱢᱟᱨᱟᱣ ᱫᱚ ᱢᱮᱱᱟᱜ ᱛᱟᱵᱚᱱᱟ᱾ ᱟᱫᱚ ᱱᱮᱛᱟᱨ ᱫᱚ ᱥᱳᱥᱟᱞ ᱢᱤᱰᱤᱭᱟ ᱡᱟᱢᱟᱱᱟ ᱠᱟᱱᱟ, ᱢᱳᱵᱟᱭᱤᱞ ᱡᱟᱢᱟᱱᱟ ᱠᱟᱱᱟ, ᱚᱱᱟ ᱤᱭᱟᱹᱛᱮ ᱟᱹᱰᱤ ᱞᱮᱠᱟᱱᱟᱜ ᱵᱮᱥᱟᱜ ᱵᱟᱹᱲᱤᱡᱟᱜ ᱡᱟᱦᱟᱱᱟᱜ ᱜᱮ ᱦᱩᱭᱩᱜ ᱠᱟᱱ, ᱟᱵᱚ ᱥᱳᱥᱟᱞ ᱢᱤᱰᱤᱭᱟ ᱨᱮ, ᱤᱭᱩᱴᱩᱵᱽ ᱨᱮ, ᱯᱷᱮᱥᱵᱩᱠ ᱨᱮ, ᱦᱳᱣᱟᱴᱥᱮᱯ ᱨᱮᱵᱚᱱ ᱧᱮᱞ ᱧᱟᱢ ᱜᱚᱫ ᱮᱫ ᱠᱟᱱᱟ᱾ ᱚᱱᱟ ᱛᱮᱵᱚᱱ ᱵᱩᱡᱽ ᱮᱫᱟ ᱟᱵᱚᱣᱟᱜ ᱥᱚᱢᱟᱡᱽ ᱨᱮ ᱛᱤᱱᱟᱹᱜ ᱵᱟᱹᱲᱤᱡ ᱦᱚᱸ ᱦᱩᱭᱩᱜ ᱠᱟᱱᱟ ᱟᱨ ᱛᱤᱱᱟᱹᱜ ᱵᱷᱟᱹᱜᱤ ᱦᱚᱸ ᱦᱩᱭᱩᱜ ᱠᱟᱱᱟ᱾ ᱟᱫᱚ ᱚᱱᱟᱛᱤᱧ ᱢᱮᱱᱟ, ᱟᱵᱚ ᱟᱭᱢᱟ ᱞᱮᱠᱟᱱᱟᱜ ᱵᱟᱹᱲᱤᱡᱟᱜ ᱦᱚᱸ ᱟᱵᱚᱣᱟᱜ ᱥᱳᱥᱟᱞ ᱢᱤᱰᱤᱭᱟ ᱨᱮ ᱟᱭᱢᱟ ᱦᱚᱲ ᱟᱭᱢᱟ ᱡᱟᱭᱜᱟ ᱠᱷᱚᱱ ᱠᱚ ᱟᱲᱟᱜ ᱜᱚᱫ ᱠᱟᱜ ᱠᱟᱱᱟ᱾ ᱟᱫᱚ ᱱᱚᱣᱟᱛᱮ ᱟᱵᱚᱣᱟᱜ ᱥᱚᱢᱟᱡᱽ ᱨᱮᱦᱚᱸ ᱵᱟᱹᱲᱤᱡ ᱟᱥᱟᱨ ᱯᱟᱲᱟᱣ ᱫᱟᱲᱮᱭᱟᱜᱼᱟ᱾ ᱚᱱᱟᱛᱮ ᱤᱧᱟᱹᱜ ᱢᱮᱱ ᱫᱚ ᱢᱮᱱᱟᱜᱼᱟ, ᱡᱟᱦᱟᱸ ᱵᱟᱹᱲᱤᱡᱟᱜ ᱠᱟᱱ ᱟᱵᱚ ᱥᱚᱢᱟᱡᱽ ᱨᱮᱵᱚᱱ ᱧᱮᱞᱮᱫ ᱠᱟᱱ, ᱱᱚᱣᱟ ᱫᱚ ᱵᱟᱹᱲᱤᱡ ᱦᱩᱭᱩᱜ ᱠᱟᱱᱟ ᱟᱨ ᱱᱚᱣᱟᱛᱮ ᱟᱵᱚᱣᱟᱜ ᱥᱚᱢᱟᱡᱽ ᱨᱮ ᱟᱯᱷᱮᱠᱴ ᱯᱟᱲᱟᱣ ᱫᱟᱲᱮᱭᱟᱜᱼᱟ ᱥᱮ ᱵᱩᱨᱟᱹ ᱟᱥᱟᱨ ᱯᱟᱲᱟᱣ ᱫᱟᱲᱮᱭᱟᱜᱼᱟ, ᱵᱟᱹᱲᱤᱡ ᱯᱨᱚᱵᱷᱟᱣ ᱯᱟᱲᱟᱣ ᱫᱟᱲᱮᱭᱟᱜᱼᱟ᱾ ᱚᱱᱠᱟᱱᱟᱜ ᱵᱷᱤᱰᱤᱭᱳ ᱫᱚ ᱥᱳᱥᱟᱞ ᱢᱤᱰᱤᱭᱟ ᱨᱮ ᱵᱟᱵᱚᱱ ᱟᱲᱟᱜ ᱞᱮᱠᱷᱟᱱ ᱜᱮ ᱵᱷᱟᱞᱮ ᱫᱚ ᱦᱩᱭᱩᱜ ᱛᱟᱵᱚᱱᱟ᱾ ᱟᱫᱚ ᱚᱱᱠᱟ ᱵᱟᱠᱚ ᱵᱩᱡᱷᱟᱹᱣᱮᱫ ᱛᱟᱵᱚᱱᱟ᱾ ᱟᱭᱢᱟ ᱰᱷᱮᱨ ᱤᱭᱩᱴᱩᱵᱟᱨ ᱠᱚᱦᱚᱸ ᱢᱮᱱᱟᱜ ᱠᱚᱣᱟ, ᱟᱠᱚ ᱯᱚᱭᱥᱟ ᱠᱟᱢᱟᱣ ᱠᱟᱠᱷᱟᱱ ᱛᱮ ᱩᱱᱠᱩ ᱫᱚ ᱵᱷᱤᱰᱤᱭᱳ ᱠᱚ ᱧᱟᱢ ᱞᱮᱠᱷᱟᱡ ᱯᱷᱟᱴᱟᱠ ᱢᱮᱱᱛᱮ ᱠᱚ ᱟᱲᱟᱜ ᱜᱤᱰᱤ ᱜᱚᱫ ᱠᱟᱜᱼᱟ᱾ ᱟᱫᱚ ᱥᱟᱹᱨᱤᱜᱮ ᱥᱳᱥᱟᱞ ᱢᱤᱰᱤᱭᱟ ᱨᱮᱫᱚ ᱱᱤᱛᱚᱜ ᱡᱟᱦᱟᱱᱟᱜ ᱮᱢ ᱵᱮᱥᱮᱫ ᱮᱢ ᱵᱟᱹᱲᱤᱡ ᱮᱢ ᱥᱟᱱᱟᱢᱟᱜ ᱜᱮᱠᱚ ᱟᱲᱟᱜ ᱜᱮᱭᱟ᱾ ᱟᱫᱚ ᱚᱱᱟᱛᱤᱧ ᱢᱮᱱᱟ, ᱟᱵᱚ ᱵᱟᱹᱲᱤᱡᱟᱜ ᱫᱚ ᱵᱟᱵᱚᱱ ᱠᱟᱹᱢᱤ ᱢᱟ, ᱵᱟᱹᱲᱤᱡ ᱵᱟᱵᱚᱱ ᱠᱟᱹᱢᱤ ᱢᱟ, ᱠᱩᱨᱩᱢᱩᱴᱩᱭ ᱢᱟᱵᱚᱱ ᱡᱟᱦᱟᱱᱟᱜ ᱜᱮ ᱥᱚᱢᱟᱡᱽ ᱨᱮᱵᱚᱱ ᱠᱟᱹᱢᱤ ᱥᱮ ᱜᱷᱟᱨᱚᱸᱡᱽ ᱨᱮᱵᱚᱱ ᱠᱟᱹᱢᱤ, ᱢᱚᱡᱽ ᱟᱨ ᱱᱟᱯᱟᱭᱟᱜ ᱜᱮ ᱠᱟᱹᱢᱤ ᱨᱮᱭᱟᱜ ᱵᱚᱱ ᱪᱮᱥᱴᱟᱭᱟ᱾ ᱵᱤᱪᱠᱚᱢ ᱵᱟᱹᱲᱤᱡᱟᱜ ᱠᱚᱫᱚ ᱫᱮᱭᱟ ᱜᱤᱰᱤ ᱠᱟᱜᱼᱟ ᱵᱚᱱ ᱥᱮᱵᱚᱱ ᱤᱠᱟᱹ ᱜᱤᱰᱤ ᱠᱟᱜᱼᱟ᱾ ᱟᱫᱚ ᱛᱮᱦᱮᱧᱟᱜ ᱵᱷᱤᱰᱤᱭᱳ ᱨᱮᱫᱚ ᱤᱱᱠᱟ ᱜᱮᱵᱚᱱ ᱜᱟᱞᱢᱟᱨᱟᱜ ᱠᱟᱱᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱡᱩᱫᱤ ᱵᱷᱤᱰᱤᱭᱳ ᱢᱚᱡᱽ ᱯᱮ ᱵᱩᱡᱷᱟᱹᱣ ᱞᱮᱛᱟᱵᱚᱱ ᱠᱷᱟᱡ, ᱱᱚᱣᱟ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱵᱷᱤᱰᱤᱭᱳ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱨᱮ ᱡᱟᱹᱨᱩᱲ ᱡᱟᱦᱟᱱᱟᱜ ᱵᱮᱥ ᱵᱟᱹᱲᱤᱡ ᱞᱟᱹᱭ ᱛᱟᱵᱚᱱ ᱯᱮ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫ ᱛᱟᱵᱚᱱᱟ᱾ ᱢᱟ ᱛᱚᱵᱮ ᱥᱟᱱᱟᱢ ᱠᱚ ᱤᱧ ᱥᱮᱱ ᱠᱷᱚᱡ ᱵᱟᱭ ᱵᱟᱭ᱾